ᱫᱷᱚᱨᱚᱢ ᱚᱣᱟᱝ ᱟᱨ ᱫᱷᱟᱹᱨᱛᱤ ᱥᱤᱨᱤᱡᱽ ᱠᱮᱫ ᱚᱱᱚᱬᱦᱮ ᱨᱮᱱᱟᱜ ᱧᱩᱛᱩᱢ ᱞᱟᱥᱟᱲᱦᱮᱫ ᱜᱮ ᱫᱷᱚᱨᱚᱢ᱾ ᱚᱱᱚᱞᱤᱭᱟᱹ ᱯᱚᱱᱰᱤᱛ ᱨᱚᱜᱷᱩᱱᱟᱛᱷ ᱢᱩᱨᱢᱩ᱾ ᱞᱟᱥᱟᱲᱦᱮᱫ ᱜᱮ ᱫᱷᱚᱨᱚᱢ, ᱞᱟᱥᱟᱲᱦᱮᱫ ᱜᱮ, ᱟᱢᱟᱜ ᱢᱟᱭᱟ ᱢᱚᱦᱲᱟ ᱫᱷᱚᱨᱚᱢ, ᱞᱟᱥᱟᱲᱦᱮᱫ ᱜᱮ᱾ ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ, ᱫᱷᱟᱹᱨᱛᱤ ᱨᱮᱢᱟ ᱢᱟᱹᱱᱢᱤ ᱠᱚ ᱟᱨ ᱡᱤᱣᱤ ᱠᱚ ᱦᱩᱞᱟᱹᱝᱚᱜ᱾ ᱟᱢᱟᱜ ᱢᱟᱭᱟ ᱢᱚᱦᱲᱟ ᱫᱟᱲᱮ ᱡᱤᱣᱤ ᱠᱚ ᱟᱸᱜᱚᱪ ᱢᱟ, ᱚᱱᱟ ᱢᱮᱱᱛᱮ ᱱᱚᱣᱟ ᱚᱣᱟᱝ ᱱᱚᱝᱠᱟᱢ ᱥᱤᱨᱤᱡᱽ ᱠᱮᱫ᱾ ᱢᱮᱱᱟᱢ ᱟᱠᱟᱱ ᱢᱮᱱᱟᱢ ᱟᱢ ᱫᱚ ᱥᱟᱱᱟᱢ ᱯᱟᱠᱟᱲ ᱜᱮ, ᱞᱟᱲᱟᱣ ᱟᱠᱟᱱ ᱢᱮᱱᱟᱜ ᱟᱢᱟᱜ ᱦᱟᱦᱟᱲᱟᱜ ᱫᱟᱲᱮ᱾ ᱟᱢᱟᱜ ᱚᱱᱟ ᱫᱟᱲᱮ ᱛᱮᱜᱮ ᱥᱟᱱᱟᱢ ᱞᱮᱠᱟᱱᱟᱜ ᱟᱹᱨᱩ ᱟᱹᱨᱩ ᱟᱹᱪᱩᱨ ᱵᱤᱦᱩᱨ ᱞᱟᱲᱟᱣ ᱪᱟᱞᱟᱜ ᱠᱟᱱ᱾ ᱵᱩᱜᱤ ᱢᱮᱱᱛᱮ ᱪᱚᱝ ᱵᱟᱝ ᱫᱚ ᱵᱟᱹᱲᱤᱡ ᱢᱮᱱᱛᱮ ᱪᱚᱝ, ᱥᱤᱨᱤᱡᱽ ᱛᱟᱢᱮᱢ ᱨᱟᱹᱯᱩᱫ ᱟᱨᱦᱚᱸ ᱨᱟᱹᱯᱩᱫ ᱮᱢ ᱥᱤᱨᱤᱡᱽ᱾ ᱚᱠᱟ ᱞᱮᱠᱟᱱ ᱚᱣᱟᱝ ᱠᱚᱪᱚᱢ ᱥᱤᱨᱤᱡᱽ ᱢᱟᱲᱟᱝ ᱞᱮᱫ, ᱵᱟᱢ ᱠᱩᱥᱤᱭᱟᱫ ᱚᱱᱟ ᱠᱚᱫᱚᱢ ᱨᱟᱹᱯᱩᱫ ᱨᱩᱣᱟᱹᱲ ᱠᱮᱫ᱾ ᱥᱟᱱᱟᱢᱟᱜ ᱜᱮ ᱩᱱ ᱪᱷᱟᱱ ᱞᱮᱱᱟ ᱩᱱᱫᱚ, ᱥᱩᱱ ᱪᱷᱟᱱᱟᱝ ᱜᱮ ᱦᱩᱭ ᱞᱮᱱ, ᱥᱮᱨᱢᱟ ᱥᱟᱱᱟᱢ ᱥᱩᱱ ᱞᱮᱱ ᱟᱫᱚ ᱧᱩᱛ ᱜᱮ ᱛᱚᱦᱮᱫ ᱞᱮᱱ᱾ ᱥᱩᱱ ᱞᱟᱹᱜᱤᱫ ᱥᱩᱱ ᱪᱷᱟᱱᱟᱝ, ᱧᱩᱛ ᱞᱟᱹᱜᱤᱫ ᱧᱩᱛ ᱜᱮ, ᱥᱩᱱ ᱜᱮ ᱟᱨ ᱧᱩᱛ ᱜᱮᱠᱤᱱ ᱥᱟᱨᱮᱡ ᱛᱟᱦᱮᱸ ᱞᱮᱱ᱾ ᱩᱱᱠᱤᱱ ᱮᱥᱨᱮ ᱟᱛᱮᱫ ᱟᱢ ᱫᱚ ᱟᱢ ᱥᱩᱢᱩᱝ ᱜᱮ ᱛᱚᱢ ᱠᱟᱛᱮ ᱮᱢ ᱛᱟᱦᱮᱱ ᱠᱷᱟᱱ ᱩᱱᱠᱤᱱ ᱪᱮᱛᱟᱱ ᱨᱮ᱾ ᱩᱱᱟᱹᱜ ᱫᱟᱲᱮ ᱛᱟᱦᱮᱱ ᱛᱩᱞᱩᱡ ᱛᱚᱢ ᱠᱟᱛᱮᱢ ᱛᱟᱦᱮᱱ, ᱟᱢ ᱢᱟ ᱵᱟᱹᱱᱩᱜ ᱢᱮ ᱞᱮᱠᱟᱜᱮ ᱟᱢᱮᱢ ᱟᱴᱠᱟᱨᱮᱱ᱾ ᱟᱢ ᱦᱚᱸ ᱟᱢᱟᱜ ᱚᱱᱟ ᱢᱟᱭᱟᱢ ᱞᱮᱣᱰᱷᱟ ᱞᱮᱠᱮᱫ ᱢᱮ, ᱥᱩᱱ ᱦᱚᱸ ᱟᱨ ᱧᱩᱛ ᱦᱚᱸᱠᱤᱱ ᱱᱮᱦᱚᱨ ᱞᱮᱠᱮᱫ ᱢᱮ᱾ ᱟᱢᱟᱜ ᱢᱟᱭᱟ ᱢᱚᱦᱲᱟ ᱫᱟᱲᱮ ᱧᱮᱞ ᱚᱪᱚ ᱠᱟᱛᱮᱫ ᱟᱢ ᱜᱮ ᱩᱨᱩᱢ ᱞᱟᱹᱜᱤᱫ ᱟᱢᱮᱢ ᱥᱟᱱᱟᱝ ᱮᱱ᱾ ᱚᱠᱚᱭ ᱵᱟᱝ ᱧᱮᱞ ᱛᱟᱢ ᱛᱮ ᱟᱫᱚ ᱟᱢ ᱠᱚ ᱩᱨᱩᱢ ᱢᱮ, ᱪᱤᱞᱤ ᱦᱚᱸᱜᱮ ᱚᱱᱠᱟᱱ ᱠᱚᱢᱟ ᱵᱟᱝ ᱠᱚ ᱛᱟᱦᱮᱸ ᱞᱮᱱ᱾ ᱛᱚᱢ ᱠᱟᱛᱮᱫ ᱟᱫᱚ ᱟᱢ ᱫᱚ ᱵᱟᱢ ᱛᱟᱦᱮᱸ ᱫᱟᱲᱮᱭᱟᱫ, ᱛᱚᱢ ᱠᱷᱚᱱᱮᱢ ᱚᱝ ᱜᱚᱫ ᱮᱱ, ᱟᱫᱚᱢ ᱞᱟᱲᱟᱣᱮᱱ᱾ ᱢᱟᱨᱟᱝ ᱵᱩᱨᱩ ᱠᱟᱛᱮᱫ ᱢᱤᱫ ᱫᱚ ᱮᱛᱚᱢ ᱛᱮᱢ ᱚᱝ ᱮᱱ, ᱡᱟᱹᱦᱤᱨᱟᱺᱜᱤ ᱠᱟᱛᱮᱫ ᱢᱤᱫ ᱫᱚ ᱠᱚᱧᱮ ᱛᱮᱢ ᱚᱝ ᱮᱱ᱾ ᱥᱮᱨᱢᱟ ᱛᱟᱞᱟᱨᱮ ᱚᱝ ᱫᱚ ᱛᱟᱢ ᱛᱟᱨᱠᱚ ᱧᱟᱯᱟᱢᱮᱱ᱾ ᱦᱩᱰᱩᱨ ᱟᱛᱮᱫ ᱵᱤᱞᱤᱫ ᱵᱟᱹᱨᱰᱩ ᱜᱩᱨᱞᱟᱹᱣ ᱟᱹᱪᱩᱨᱮᱱ᱾ ᱟᱹᱪᱩᱨ ᱟᱹᱪᱩᱨ ᱠᱚ ᱚᱢᱚᱱᱮᱱ ᱵᱤᱞᱤᱫ ᱵᱟᱹᱨᱰᱩ ᱠᱷᱚᱱ᱾ ᱥᱤᱧ ᱵᱚᱸᱜᱟ ᱤᱯᱤᱞ ᱮᱸᱜᱮᱞ ᱪᱟᱸᱫᱚ ᱫᱷᱟᱹᱨᱛᱤ ᱠᱚ᱾ ᱮᱞᱟᱝ ᱫᱟᱲᱮ ᱫᱚ ᱛᱟᱢ ᱥᱤᱧ ᱵᱚᱸᱜᱟ ᱨᱮᱢ ᱚᱢ ᱟᱠᱟᱫ, ᱛᱚᱣᱟ ᱫᱟᱲᱮ ᱫᱚ ᱛᱟᱢ ᱫᱷᱟᱹᱨᱛᱤ ᱞᱮᱭᱟᱧ ᱨᱮᱢ ᱚᱝ ᱟᱠᱟᱫ᱾ ᱥᱮᱨᱢᱟ ᱢᱟᱨᱥᱟᱞ ᱜᱚᱫ ᱮᱱ ᱟᱫᱚ ᱚᱣᱟᱝ ᱥᱤᱨᱤᱡᱮᱱ, ᱚᱱᱟ ᱵᱟᱹᱨᱰᱩ ᱨᱮᱜᱮ ᱩᱱᱠᱩ ᱡᱚᱛᱚ ᱠᱚ ᱴᱷᱟᱵ ᱮᱱ᱾ ᱫᱷᱟᱹᱨᱛᱤ ᱪᱮᱛᱟᱱ ᱥᱤᱸᱜᱤ ᱧᱤᱫᱟᱹ ᱦᱩᱞᱟᱹᱝ ᱟᱹᱪᱩᱨᱮᱱ, ᱛᱚᱣᱟ ᱠᱷᱚᱱ ᱦᱚᱭ ᱦᱟᱥᱟ ᱫᱷᱤᱨᱤ ᱫᱟᱜ ᱠᱚ ᱵᱮᱱᱟᱣᱮᱱ᱾ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾